ᱚᱠᱟ ᱚᱰᱟᱨ ᱤᱧ ᱟᱹᱜᱩ ᱠᱟᱜ, ᱚᱱᱟ ᱫᱚ ᱦᱚᱲᱤᱧ ᱟᱹᱜᱩ ᱠᱟᱫᱮᱭᱟ, ᱦᱚᱲ ᱠᱩᱲᱤ ᱠᱟᱱᱟᱭ, ᱢᱟᱜᱽ ᱢᱩᱨᱢᱩ᱾ ᱟᱫᱚ ᱠᱟᱥᱴᱚᱢᱟᱨ ᱵᱚᱱ ᱮᱢᱟᱣᱟᱭᱟ ᱱᱚᱣᱟ ᱚᱰᱟᱨ᱾ ᱛᱚ ᱫᱮᱞᱟᱧ ᱩᱱᱤᱧ ᱯᱷᱳᱱ ᱟᱭ ᱛᱟᱵᱚᱱ ᱞᱮᱜᱮ᱾ ᱛᱚᱵᱮ ᱜᱟᱛᱮ ᱠᱚ, ᱠᱟᱥᱴᱚᱢᱟᱨ ᱫᱚ ᱚᱰᱟᱨ ᱫᱚ ᱮᱢ ᱦᱚᱴᱚ ᱦᱩᱭᱱᱟ, ᱟᱨ ᱩᱱᱤ ᱠᱟᱥᱴᱚᱢᱟᱨ ᱫᱚ ᱵᱟᱹᱧ ᱩᱫᱩᱜ ᱟᱫ ᱵᱚᱱᱟ, ᱪᱮᱫᱟᱜ ᱡᱮ ᱱᱮᱛᱟᱨ ᱩᱫᱽᱜᱟᱹᱨ ᱫᱤᱱ ᱠᱟᱱᱟ ᱟᱨ ᱠᱩᱲᱤ ᱠᱟᱹᱴᱤᱡ ᱠᱟᱹᱴᱤᱡ ᱯᱮᱱᱴ ᱠᱚ ᱦᱚᱨᱚᱜ ᱮᱫ ᱠᱟᱱᱟ, ᱜᱚᱴᱟ ᱵᱩᱞᱩ ᱠᱚ ᱧᱮᱞᱚᱜ ᱠᱟᱱ ᱛᱟᱠᱚᱣᱟ᱾ ᱟᱫᱚ ᱩᱱᱤ ᱠᱮᱢᱮᱨᱟᱭ ᱦᱚᱸ ᱛᱷᱚᱲᱟ ᱞᱟᱡᱟᱣ ᱜᱮᱭᱟ, ᱟᱨ ᱩᱱᱤ ᱦᱚᱸ ᱥᱮ ᱞᱟᱡᱟᱜ ᱟᱭ, ᱵᱟᱭ ᱠᱮᱢᱮᱨᱟ ᱦᱚᱪᱚᱣᱟᱜᱼᱟ᱾ ᱟᱫᱚ ᱚᱱᱟ ᱤᱭᱟᱹᱛᱮ ᱩᱱᱤ ᱫᱚ ᱵᱟᱹᱧ ᱠᱮᱢᱮᱨᱟ ᱞᱮᱫᱮᱭᱟ ᱟᱨ ᱵᱟᱹᱧ ᱩᱫᱩᱜ ᱟᱫ ᱵᱚᱱᱟ ᱚᱱᱟ ᱤᱭᱟᱹᱛᱮ᱾ ᱟᱨ ᱫᱷᱟᱣ ᱤᱧ ᱩᱫᱩᱜ ᱵᱚᱱᱟ, ᱡᱩᱫᱤ ᱦᱚᱲ ᱠᱩᱲᱤ ᱠᱚ ᱚᱰᱟᱨ ᱠᱷᱟᱡ ᱥᱮ ᱠᱚᱲᱟ ᱠᱚᱦᱚᱸ ᱦᱚᱲ ᱡᱩᱫᱤ ᱠᱚ ᱚᱰᱟᱨ, ᱛᱚᱵᱮ ᱡᱟᱹᱨᱩᱲᱤᱧ ᱩᱫᱩᱜ ᱵᱚᱱᱟ ᱟᱨ ᱫᱷᱟᱣ ᱠᱷᱚᱡ ᱫᱚ᱾ ᱟᱫᱚ ᱱᱤᱛᱚᱜ ᱫᱚ ᱱᱚᱸᱰᱮ ᱡᱤᱨᱟᱹᱣ ᱦᱩᱭ ᱠᱟᱱᱟ, ᱱᱚᱣᱟ ᱵᱟᱜᱟᱱ ᱨᱮ, ᱩᱞ ᱵᱟᱜᱟᱱ ᱠᱟᱱᱟ᱾ ᱚᱱᱮ ᱠᱚ ᱡᱚ ᱵᱟᱲᱟᱣ ᱠᱟᱱᱟ ᱠᱚ, ᱯᱮ ᱧᱮᱞ ᱫᱟᱲᱮᱭᱟᱜᱼᱟ, ᱦᱟᱱᱮ ᱠᱟᱡᱟᱠ ᱡᱚ ᱠᱟᱱᱟ᱾ ᱵᱮᱲᱦᱟᱭ ᱛᱮ ᱱᱚᱸᱰᱮ ᱩᱞ ᱵᱟᱜᱟᱱ ᱜᱮ ᱦᱮᱱᱟᱜᱼᱟ, ᱟᱨ ᱦᱟᱱᱮ ᱦᱟᱱᱛᱮ ᱨᱮᱫᱚ ᱯᱷᱩᱴᱵᱚᱞ ᱜᱨᱟᱣᱩᱱᱰ ᱦᱮᱱᱟᱜᱼᱟ, ᱦᱟᱱᱛᱮ ᱦᱟᱱᱛᱮ ᱧᱮᱞᱚᱜ ᱠᱟᱱ᱾ ᱛᱚᱵᱮ ᱫᱮᱞᱟ ᱵᱚᱱ ᱱᱤᱛᱚᱜ ᱫᱚ ᱡᱤᱨᱟᱹᱣ ᱵᱟᱲᱟ ᱦᱩᱭᱱᱟ, ᱦᱟᱱᱛᱮ ᱨᱩᱢ ᱥᱮᱫ ᱵᱚᱱ ᱢᱚᱦᱰᱟ ᱞᱮᱱᱜᱮ᱾ ᱡᱩᱫᱤ ᱚᱰᱟᱨ ᱦᱤᱡᱩᱜ ᱠᱷᱟᱡ ᱟᱨᱦᱚᱸ ᱦᱚᱲ ᱠᱚ ᱚᱰᱟᱨᱟ, ᱛᱚᱵᱮ ᱡᱟᱹᱨᱩᱲᱤᱧ ᱧᱮᱞ ᱦᱚᱪᱚ ᱵᱚᱱᱟ᱾ ᱛᱚᱵᱮ ᱫᱮᱞᱟ ᱱᱤᱛᱚᱜ ᱫᱚᱵᱚᱱ ᱢᱚᱦᱰᱟ ᱞᱮᱱᱜᱮ᱾ ᱩᱱᱠᱩ ᱥᱩᱠᱨᱤ ᱯᱮ ᱧᱮᱞᱮᱫ ᱠᱚ, ᱩᱱᱠᱩ ᱠᱚ ᱥᱩᱠᱨᱤ ᱠᱚ ᱟᱹᱥᱩᱞ ᱟᱠᱟᱫ ᱠᱚᱣᱟ᱾ ᱟᱨ ᱱᱚᱛᱮ ᱥᱩᱠᱨᱤ ᱡᱤᱞ ᱟᱹᱰᱤ ᱢᱟᱦᱜᱟ ᱜᱮᱭᱟ᱾ ᱱᱚᱛᱮ ᱨᱮ ᱢᱤᱫᱴᱮᱡ ᱦᱟᱹᱴᱤᱭᱟᱹ ᱦᱩᱭᱩᱜ ᱠᱟᱱᱟ, ᱚᱸᱰᱮᱧ ᱠᱩᱞᱤ ᱵᱟᱲᱟ ᱟᱠᱟᱫ ᱠᱚᱣᱟ, 400 ᱴᱟᱠᱟ ᱠᱤᱞᱳ ᱦᱮᱱᱟᱜᱼᱟ ᱥᱩᱠᱨᱤ ᱡᱤᱞ ᱱᱚᱛᱮ᱾ ᱟᱨ ᱱᱚᱣᱟ ᱩᱞ ᱵᱟᱜᱟᱱ ᱵᱚᱱ ᱧᱮᱞᱮᱫ ᱠᱟᱱ, ᱱᱚᱣᱟ ᱩᱞ ᱵᱟᱜᱟᱱ ᱫᱚ ᱢᱤᱫᱴᱮᱡ ᱢᱚᱱᱰᱚᱞ ᱡᱟᱹᱛᱤᱭᱟᱜ ᱠᱟᱱᱟ, ᱫᱤᱠᱩᱣᱟᱜ ᱠᱟᱱᱟ, ᱢᱚᱱᱰᱚᱞ ᱠᱟᱱᱟᱭ᱾ ᱩᱱᱤ ᱡᱚᱢᱮᱴᱳ ᱨᱮ ᱢᱟᱸᱜᱟᱣ ᱞᱮᱫᱟ ᱢᱤᱫ ᱫᱷᱟᱣ, ᱩᱱᱤᱧ ᱟᱹᱜᱩ ᱟᱫᱮ ᱛᱟᱦᱮᱱᱟ᱾ ᱟᱫᱚᱭ ᱢᱮᱱᱫᱟ, "ᱱᱚᱣᱟ ᱠᱚ ᱩᱞ ᱵᱟᱜᱟᱱ ᱫᱚ ᱥᱟᱱᱟᱢ ᱤᱧᱟᱹᱜ ᱠᱟᱱ ᱜᱮᱭᱟ᱾" ᱱᱩᱭ ᱦᱤᱡᱩᱜ ᱠᱟᱱ ᱯᱤᱲᱦᱤ ᱨᱮ ᱛᱤᱥ ᱨᱮᱦᱚᱸ ᱨᱮᱸᱜᱮᱡ ᱵᱟᱭ ᱛᱟᱦᱮᱱᱟ, ᱡᱩᱫᱤ ᱱᱚᱣᱟ ᱡᱚᱢᱤᱱ ᱵᱟᱭ ᱟᱹᱠᱷᱨᱤᱧ ᱠᱷᱟᱡ᱾ ᱛᱚᱵᱮ ᱜᱟᱛᱮ ᱠᱚ, ᱱᱤᱛᱚᱜ ᱫᱚ ᱫᱟᱜ ᱧᱩ ᱦᱮᱡ ᱵᱟᱲᱟ ᱦᱩᱭᱩᱜ ᱠᱟᱱᱟ ᱨᱩᱢ ᱥᱮᱫ, ᱟᱨ ᱧᱩ ᱵᱟᱲᱟ ᱠᱟᱛᱮ ᱱᱤᱛᱚᱜ ᱫᱚ ᱟᱨᱦᱚᱸ ᱰᱤᱭᱩᱴᱤ ᱥᱮᱫ ᱜᱮ ᱯᱷᱤᱨ ᱪᱟᱞᱟᱜ ᱦᱩᱭᱩᱜᱼᱟ᱾ ᱛᱚᱵᱮ ᱜᱟᱛᱮ ᱠᱚ, ᱱᱤᱛᱚᱜ ᱫᱚ ᱧᱤᱫᱟᱹᱭᱮᱱᱟ, ᱧᱤᱫᱟᱹ ᱥᱮᱫ ᱦᱮᱡ ᱦᱩᱭ ᱠᱟᱱᱟ 7 ᱵᱟᱡᱮ, ᱟᱨ ᱚᱸᱰᱮ ᱚᱰᱟᱨ ᱤᱧ ᱵᱚᱞᱚ ᱠᱟᱣᱫᱤᱧᱟᱹ᱾ ᱚᱸᱰᱮ ᱦᱳᱴᱮᱞ ᱨᱤᱧ ᱦᱮᱡ ᱠᱟᱱᱟ, ᱢᱳᱢᱳ ᱢᱮᱡᱤᱠ ᱠᱮᱯᱷᱮ ᱨᱮ᱾ ᱱᱚᱣᱟ ᱫᱚ ᱯᱟᱧᱡᱟᱵᱤ ᱠᱚᱣᱟᱜ ᱦᱳᱴᱮᱞ ᱠᱟᱱᱟ᱾ ᱚᱸᱰᱮ ᱡᱷᱟᱲᱠᱷᱚᱸᱰ ᱨᱮ ᱞᱟᱜᱽᱵᱷᱟᱜᱽ ᱡᱚᱛᱚ ᱡᱟᱹᱛᱤ ᱜᱮ ᱦᱮᱱᱟᱜ ᱠᱚᱣᱟ, ᱞᱟᱜᱽᱵᱷᱟᱜᱽ ᱡᱚᱛᱚ ᱡᱟᱹᱛᱤ ᱠᱚ ᱥᱮᱢ ᱜᱮᱭᱟ᱾ ᱯᱟᱧᱡᱟᱵᱤ ᱦᱚᱸ ᱟᱠᱚᱣᱟᱜ ᱫᱤᱥᱚᱢ, ᱠᱷᱟᱥ ᱠᱟᱨ ᱩᱱᱠᱩᱣᱟᱜ ᱯᱟᱧᱡᱟᱵᱽ ᱵᱟᱲᱟᱭᱚᱜᱼᱟ, ᱢᱮᱱᱠᱷᱟᱱ ᱱᱚᱰᱮ ᱦᱚᱸ ᱠᱟᱡᱟᱠ ᱩᱱᱠᱩ ᱢᱮᱱᱟᱜ ᱠᱚᱣᱟ, ᱵᱟᱠᱚ ᱠᱚᱢᱟ, ᱩᱱᱠᱩᱣᱟᱜ ᱥᱚᱝᱠᱷᱭᱟ ᱦᱚᱸ ᱱᱚᱰᱮ ᱟᱹᱰᱤ ᱡᱟᱹᱥᱛᱤ ᱜᱮ ᱢᱮᱱᱟᱜᱼᱟ᱾ ᱡᱟᱭᱦᱳᱠ, ᱚᱱᱟ ᱚᱰᱟᱨ ᱫᱚ ᱮᱢ ᱦᱚᱴᱚ ᱦᱩᱭᱱᱟ, ᱮᱢ ᱦᱚᱴᱚ ᱟᱫᱮᱭᱟ᱾ ᱟᱨ ᱱᱤᱛᱚᱜ ᱫᱚ ᱟᱨᱦᱚᱸ ᱵᱟᱡᱟᱨ ᱥᱮᱫ ᱪᱟᱞᱟᱜ ᱦᱩᱭᱩᱜᱼᱟ, ᱱᱟᱣᱟᱱᱟᱜ ᱚᱰᱟᱨ ᱧᱟᱢᱚᱜᱚᱜᱼᱟ᱾ ᱛᱚ ᱫᱮᱞᱟ ᱵᱚᱱ ᱢᱚᱦᱰᱟ ᱞᱮᱱ ᱜᱮ᱾ ᱛᱚᱵᱮ ᱛᱤᱦᱤᱧ ᱫᱚ ᱟᱨᱦᱚᱸ ᱰᱤᱭᱩᱴᱤ ᱢᱚᱦᱰᱟ ᱦᱩᱭ ᱠᱟᱱᱟ᱾ ᱰᱤᱭᱩᱴᱤ ᱫᱚ ᱚᱞᱨᱮᱰᱤ ᱰᱤᱭᱩᱴᱤ ᱨᱮᱜᱮ ᱢᱤᱱᱟᱹᱧᱟ, ᱟᱫᱚ ᱚᱰᱟᱨ ᱟᱛᱟᱝ ᱠᱟᱛᱮ ᱠᱟᱥᱴᱚᱢᱟᱨ ᱴᱷᱮᱱ ᱢᱚᱦᱰᱟ ᱦᱩᱭ ᱠᱟᱱᱟ᱾ ᱟᱨ ᱡᱚᱢᱮᱴᱳ ᱣᱟᱞᱟ ᱵᱮᱜᱽ ᱫᱚ ᱛᱤᱦᱤᱧ ᱫᱚ ᱵᱟᱹᱱᱩᱜ ᱛᱤᱧᱟᱹ, ᱱᱚᱣᱟ ᱫᱚ ᱤᱧᱟᱹᱜ ᱠᱷᱩᱫ ᱟᱯᱱᱟᱨᱟᱜ ᱵᱮᱜᱽ ᱠᱟᱱᱟ, ᱚᱱᱟᱨᱤᱧ ᱵᱷᱚᱨᱟᱣ ᱠᱟᱫᱟ᱾ ᱟᱨ ᱵᱟᱡᱟᱨ ᱠᱷᱚᱱ ᱠᱚᱢ ᱥᱮ ᱠᱚᱢ 5 ᱠᱤᱞᱳᱢᱤᱴᱟᱨ ᱞᱮᱠᱟ ᱥᱟᱺᱜᱤᱧ ᱥᱮᱫ, ᱟᱹᱛᱩ ᱫᱤᱥᱚᱢ ᱥᱮᱫ ᱤᱧ ᱟᱹᱜᱩᱭᱮᱫᱟ ᱱᱚᱣᱟ ᱚᱰᱟᱨ ᱫᱚ᱾ ᱱᱚᱛᱮ ᱯᱮ ᱧᱮᱞ ᱫᱟᱲᱮᱭᱟᱜᱼᱟ, ᱜᱚᱴᱟ ᱜᱮ ᱦᱟᱹᱨᱭᱟᱹᱲ ᱜᱮᱭᱟ᱾ ᱱᱚᱛᱮ ᱮᱠᱮᱱ ᱪᱟᱥ ᱠᱚ ᱞᱟᱜᱟᱣ ᱠᱟᱫᱟ, ᱦᱟᱱᱮ ᱯᱮ ᱧᱮᱞ ᱫᱟᱲᱮᱭᱟᱜᱼᱟ᱾ ᱜᱚᱴᱟ ᱜᱮ ᱱᱚᱛᱮ ᱦᱟᱨᱟ ᱵᱟᱨᱟ, ᱦᱟᱨᱟ ᱵᱟᱨᱟ ᱜᱮ ᱵᱩᱡᱷᱟᱹᱜ ᱠᱟᱱᱟ᱾ ᱥᱤᱛᱩᱝ ᱫᱤᱱ ᱠᱟᱱ ᱨᱮᱦᱚᱸ ᱚᱠᱚᱭ ᱜᱚᱥᱚ ᱢᱚᱥᱚ ᱫᱚ ᱵᱟᱝ ᱵᱩᱡᱷᱟᱹᱜ ᱠᱟᱱᱟ᱾ ᱟᱨ ᱟᱯᱮ ᱥᱮᱫ ᱞᱟᱹᱭ ᱛᱟᱵᱚᱱ ᱯᱮ, ᱪᱮᱫ ᱞᱮᱠᱟ ᱫᱟᱜ ᱫᱟᱭ ᱥᱮ ᱵᱟᱭ ᱫᱟᱜ ᱮᱫᱟ? ᱱᱚᱛᱮ ᱫᱚ ᱯᱩᱨᱟᱹᱭ ᱫᱟᱜ ᱮᱫ ᱠᱟᱱ ᱜᱮᱭᱟ ᱟᱨ ᱪᱟᱥ ᱠᱚ ᱞᱟᱜᱟᱣ ᱠᱟᱫᱟ᱾ ᱱᱚᱣᱟ ᱫᱚ ᱵᱟᱝᱜᱟᱞ ᱯᱟᱲᱟᱜ ᱠᱟᱱᱟ, ᱵᱟᱝᱜᱟᱞ ᱯᱟᱠᱩᱲ ᱠᱷᱚᱱ ᱥᱩᱨ ᱜᱮᱭᱟ, 6-7, 5 ᱠᱤᱞᱳᱢᱤᱴᱟᱨ ᱦᱮᱱᱟᱜᱼᱟ᱾ ᱟᱫᱚ ᱮᱱᱦᱚᱸ ᱮᱱᱮ ᱤᱱᱟᱹᱜ ᱜᱮ ᱥᱟᱺᱜᱤᱧᱟ, ᱡᱟᱹᱥᱛᱤ ᱫᱚ ᱵᱟᱝ, ᱢᱮᱱᱠᱷᱟᱡ ᱤᱱᱟᱹ ᱨᱮᱜᱮ ᱯᱟᱠᱩᱲ ᱫᱚ ᱡᱷᱟᱲᱠᱷᱚᱸᱰ ᱟᱨ ᱱᱚᱛᱮ ᱫᱚ ᱵᱟᱝᱜᱟᱞ ᱯᱟᱲᱟᱣᱱᱟ, ᱛᱷᱚᱲᱟ ᱜᱟᱱ ᱥᱟᱺᱜᱤᱧ ᱧᱚᱜ ᱨᱮᱜᱮ᱾ ᱛᱚᱵᱮ ᱜᱟᱛᱮ ᱠᱚ, ᱱᱚᱜᱼᱚ ᱱᱚᱸᱰᱮ ᱡᱤᱨᱟᱹᱣ ᱵᱟᱲᱟ ᱦᱩᱭᱱᱟ, ᱦᱟᱣᱟ ᱪᱟᱵᱟᱭᱮᱱᱟ ᱥᱟᱭᱠᱮᱞ ᱨᱮ᱾ ᱟᱫᱚ ᱚᱱᱟ ᱞᱟᱹᱜᱤᱫ ᱦᱚᱸ ᱚᱸᱰᱮ ᱵᱮᱵᱚᱥᱛᱷᱟ ᱢᱮᱱᱟᱜᱼᱟ, ᱦᱚᱸᱜᱼᱚᱭ ᱯᱮ ᱧᱮᱞ ᱫᱟᱲᱮᱭᱟᱜᱼᱟ᱾ ᱱᱚᱣᱟ ᱵᱮᱜᱽ ᱨᱮᱜᱮᱧ ᱵᱷᱚᱨᱟᱣ ᱠᱟᱜ ᱠᱟᱱᱟ, ᱡᱮᱢᱚᱱ ᱡᱟᱦᱟᱸ ᱨᱮᱜᱮ ᱛᱤᱱ ᱨᱮᱜᱮ ᱚᱱᱠᱟ ᱢᱩᱥᱠᱤᱞᱚᱜ ᱦᱩᱭᱩᱜᱼᱟ, ᱩᱱ ᱜᱷᱟᱹᱲᱤᱡ ᱱᱚᱣᱟ ᱡᱮᱢᱚᱱ ᱩᱰᱩᱠ ᱠᱟᱛᱮᱧ ᱯᱮᱨᱮᱡ ᱜᱚᱫᱟ᱾ ᱟᱫᱚ ᱱᱚᱣᱟ ᱦᱟᱣᱟ ᱱᱤᱛᱚᱜ ᱤᱧ ᱯᱮᱨᱮᱡ ᱟᱜ ᱞᱟᱹᱜᱤᱫ, ᱟᱨ ᱫᱮᱞᱟ ᱵᱚᱱ ᱢᱚᱦᱰᱟ ᱞᱮᱱ ᱜᱮ᱾ ᱛᱚᱵᱮ ᱜᱟᱛᱮ ᱠᱚ, ᱚᱰᱟᱨ ᱫᱚ ᱮᱢ ᱦᱚᱴᱚ ᱦᱩᱭᱱᱟ, ᱱᱚᱸᱰᱮᱧ ᱮᱢ ᱦᱚᱴᱚ ᱟᱫᱮᱭᱟ ᱱᱚᱸᱰᱮ᱾ ᱟᱨ ᱱᱤᱛᱚᱜ ᱫᱚ ᱟᱨᱦᱚᱸᱧ ᱨᱩᱣᱟᱹᱲᱟ ᱵᱟᱡᱟᱨ ᱥᱮᱫ ᱜᱮ᱾ ᱛᱚᱵᱮ ᱫᱮᱞᱟ ᱢᱚᱦᱰᱟ ᱞᱮᱱ ᱵᱚᱱ ᱱᱤᱛᱚᱜ ᱫᱚ ᱵᱟᱡᱟᱨ ᱥᱮᱫ ᱜᱮ᱾ ᱛᱚᱵᱮ ᱜᱟᱛᱮ ᱠᱚ, ᱱᱚᱣᱟ ᱪᱟᱥ ᱯᱮ ᱧᱮᱞᱮᱫ ᱠᱟᱱ ᱛᱟᱵᱚᱱ, ᱛᱚᱵᱮ ᱜᱟᱛᱮ ᱠᱚ, ᱱᱚᱣᱟ ᱪᱟᱥ ᱚᱠᱟ ᱯᱮ ᱧᱮᱞᱮᱫ ᱠᱟᱱ ᱛᱟᱵᱚᱱ, ᱱᱚᱣᱟ ᱫᱚ ᱚᱠᱚᱭ ᱡᱟᱦᱟᱱᱟᱜ ᱠᱷᱟᱥ ᱪᱟᱥ ᱫᱚ ᱵᱟᱝ ᱠᱟᱱᱟ᱾ ᱱᱚᱣᱟ ᱫᱚ ᱡᱟᱹᱲᱤ ᱠᱟᱱᱟ, ᱡᱟᱹᱲᱤ, ᱚᱱᱟ ᱠᱩᱫᱽᱨᱩᱢ ᱵᱚᱱ ᱢᱮᱛᱟᱜ᱾ ᱱᱚᱣᱟ ᱠᱷᱚᱱ ᱫᱚ ᱡᱟᱹᱲᱤ ᱦᱩᱭᱩᱜᱼᱟ ᱟᱨ ᱵᱟᱵᱮᱨ ᱦᱩᱭᱩᱜᱼᱟ, ᱟᱨ ᱚᱱᱟ ᱵᱟᱵᱮᱨ ᱠᱚ ᱟᱹᱠᱷᱨᱤᱧᱟ᱾ ᱟᱨ ᱱᱚᱛᱮ ᱢᱟᱦᱜᱟ ᱜᱮᱭᱟ, 20-25 ᱴᱟᱠᱟ ᱠᱤᱞᱳ ᱢᱮᱱᱟᱜᱼᱟ᱾ ᱜᱩᱦᱩᱢ ᱡᱚᱱᱰᱨᱟ ᱮᱢᱟᱱ ᱠᱷᱚᱡ ᱫᱚ ᱢᱟᱦᱜᱟ ᱜᱮᱭᱟ᱾ ᱟᱨ ᱚᱱᱟ ᱠᱚ ᱪᱟᱥ ᱮᱫᱟ, ᱟᱨ ᱵᱟᱹᱠᱤ ᱫᱚ ᱢᱮᱱᱟᱜᱼᱟ ᱚᱱᱟ ᱤᱭᱟᱹ ᱠᱚ ᱪᱮᱫ ᱠᱚ ᱢᱮᱛᱟᱜᱼᱟ, ᱴᱷᱤᱠᱟ ᱞᱟᱹᱜᱤᱫ ᱠᱚ ᱪᱟᱥᱮᱫ ᱠᱟᱱᱟ, ᱪᱮᱫ ᱪᱚᱠᱚ ᱢᱮᱛᱟᱜᱼᱟ, ᱚᱱᱟ ᱫᱚ ᱧᱩᱛᱩᱢ ᱫᱚ ᱵᱟᱹᱧ ᱵᱟᱲᱟᱭᱟ᱾ ᱱᱚᱛᱮ ᱫᱚ ᱥᱟᱦᱟᱱ ᱠᱚ ᱵᱟᱹᱱᱩᱜ ᱜᱮᱭᱟ, ᱜᱚᱴᱟ ᱜᱮᱯᱮ ᱧᱮᱞᱮᱫ ᱠᱟᱱ ᱮᱠᱮᱱ ᱠᱷᱮᱛ ᱜᱮ ᱦᱮᱱᱟᱜᱼᱟ᱾ ᱚᱱᱟᱛᱮ ᱱᱚᱛᱮ ᱫᱚ ᱪᱟᱥᱮᱫ ᱠᱟᱱᱟ ᱠᱚ ᱴᱷᱤᱠᱟ ᱞᱟᱹᱜᱤᱫ, ᱚᱱᱟ ᱢᱤᱫᱴᱮᱡ ᱦᱩᱭᱩᱜᱼᱟ, ᱥᱟᱦᱟᱱ ᱦᱩᱭᱩᱜᱼᱟ, ᱚᱱᱟ ᱴᱷᱤᱠᱟ ᱞᱟᱹᱜᱤᱫ ᱠᱚ ᱪᱟᱥᱮᱫ ᱠᱟᱱᱟ᱾ ᱤᱱᱟᱹ ᱥᱟᱦᱟᱱ ᱞᱟᱹᱜᱤᱫ ᱦᱚᱸ ᱱᱤᱛᱚᱜ ᱪᱟᱥ ᱦᱩᱭᱩᱜ ᱠᱟᱱᱟ᱾ ᱱᱚᱛᱮ ᱦᱚᱸ ᱚᱸᱰᱮ ᱯᱮ ᱧᱮᱞᱮᱫ ᱠᱟᱱ ᱛᱟᱵᱚᱱ, ᱱᱚᱣᱟ ᱫᱚ ᱯᱳᱞᱴᱤ ᱯᱷᱟᱨᱢ ᱠᱟᱱᱟ, ᱱᱚᱣᱟ ᱫᱚ ᱰᱤᱡᱤᱞᱤᱝ ᱦᱮᱱᱟᱜᱼᱟ᱾ ᱟᱨ ᱯᱳᱞᱴᱤ ᱠᱚᱫᱚ ᱱᱤᱛ ᱫᱚ ᱠᱚᱢ ᱠᱚ ᱧᱮᱞᱚᱜ ᱠᱟᱱᱟ, ᱯᱟᱥᱮᱡ ᱠᱚ ᱪᱟᱵᱟ ᱦᱟᱛᱟᱲ ᱠᱟᱱ ᱛᱟᱠᱚᱣᱟ᱾ ᱟᱨ ᱚᱱᱟ ᱯᱷᱟᱨᱢ ᱫᱚ ᱟᱹᱰᱤ ᱞᱟᱹᱴᱩ ᱜᱮᱠᱚ ᱵᱮᱱᱟᱣ ᱠᱟᱫᱟ ᱱᱚᱣᱟ ᱠᱷᱮᱛ ᱛᱟᱞᱟ ᱥᱮᱫ ᱨᱮ᱾ ᱟᱨ ᱦᱟᱱᱮ ᱦᱟᱱᱛᱮ ᱧᱮᱞᱚᱜ ᱠᱟᱱᱛᱮ ᱢᱮᱱ ᱨᱳᱰ ᱦᱮᱱᱟᱜᱼᱟ, ᱥᱩᱨ ᱜᱮᱭᱟ᱾ ᱛᱚᱵᱮ ᱜᱟᱛᱮ ᱠᱚ, ᱱᱤᱛᱚᱜ ᱫᱚ ᱨᱩᱢ ᱛᱮ ᱢᱚᱦᱰᱟ ᱦᱩᱭᱱᱟ, ᱪᱮᱫᱟᱜ ᱡᱮ ᱥᱟᱭᱠᱮᱞ ᱢᱤᱫ ᱛᱟᱞᱟ ᱵᱟᱹᱲᱤᱡᱚᱜ ᱠᱟᱱ ᱛᱟᱵᱚᱱᱟ᱾ ᱟᱫᱚ ᱚᱱᱟᱛᱮ ᱱᱤᱛᱚᱜ ᱥᱟᱭᱠᱮᱞ ᱵᱚᱱ ᱡᱩᱛᱟ ᱨᱩᱢ ᱨᱮ ᱪᱟᱞᱟᱣ ᱠᱟᱛᱮ᱾